ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱟᱯᱮ ᱛᱟᱞᱟᱨᱮ ᱟᱹᱰᱤ ᱱᱟᱯᱟᱭ ᱥᱤᱝᱜᱤᱝ ᱯᱨᱮᱠᱴᱤᱥ ᱵᱷᱤᱰᱤᱭᱳᱧ ᱥᱟᱡᱟᱣ ᱠᱟᱜ, ᱥᱟᱯᱲᱟᱣ ᱠᱟᱜ᱾ ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱢᱚᱱᱮᱨᱮ, ᱡᱤᱣᱤᱨᱮ, ᱚᱱᱛᱚᱨ ᱨᱮ ᱜᱟᱹᱦᱤᱨ ᱛᱮ ᱟᱹᱰᱤ ᱵᱮᱥᱴ, ᱟᱹᱰᱤ ᱱᱟᱯᱟᱭ ᱯᱮ ᱵᱩᱡᱷᱟᱹᱣ ᱛᱟᱵᱚᱱᱟ᱾ ᱛᱚ ᱜᱟᱛᱮ ᱠᱚ, ᱱᱚᱣᱟ ᱥᱮᱨᱮᱧ ᱟᱸᱡᱚᱢ ᱠᱟᱛᱮ ᱟᱯᱮᱭᱟᱜ ᱚᱯᱤᱱᱤᱭᱚᱱ ᱱᱤᱥᱪᱚᱭ ᱯᱮ ᱞᱟᱹᱭ ᱫᱟᱲᱮᱭᱟᱹᱧᱟᱹ, ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱯᱮ ᱟᱴᱠᱟᱨ ᱠᱮᱫᱟ᱾ ᱟᱨ ᱜᱟᱛᱮ ᱠᱚ, ᱢᱟ ᱛᱚᱵᱮ ᱫᱮᱞᱟ ᱱᱚᱣᱟ ᱱᱟᱥᱮ ᱠᱟᱹᱴᱤᱡ ᱵᱚᱱ ᱟᱛᱮᱱ ᱠᱟᱜ ᱜᱮ᱾ ᱤᱧ ᱢᱟ ᱜᱚᱲᱚᱢ ᱵᱚᱦᱚᱜ ᱯᱟᱹᱰᱩ ᱟᱺᱜᱤᱨ ᱤᱫᱤ ᱢᱤᱭᱟᱹᱧ ᱠᱟᱴᱢᱟᱹᱰᱩ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ, ᱮ ᱜᱚᱲᱚᱢ ᱱᱟ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ᱾ ᱤᱧ ᱢᱟ ᱜᱚᱲᱚᱢ ᱵᱚᱦᱚᱜ ᱯᱟᱹᱰᱩ ᱟᱺᱜᱤᱨ ᱤᱫᱤ ᱢᱤᱭᱟᱹᱧ ᱠᱟᱴᱢᱟᱹᱰᱩ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ, ᱮ ᱜᱚᱲᱚᱢ ᱱᱟ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ᱾ ᱫᱮᱱ ᱞᱚᱜᱚᱱ ᱢᱟᱪᱷᱟ ᱦᱤᱡᱩᱜ ᱢᱮ, ᱤᱧ ᱥᱚᱞᱟ ᱧᱟᱯᱟᱢ ᱢᱮ᱾ ᱵᱟᱢ ᱧᱟᱯᱟᱢ ᱞᱮᱱᱠᱷᱟᱱ ᱜᱟᱯᱟ ᱤᱧ ᱫᱚ ᱟᱢᱤᱧ ᱛᱟᱯᱟᱢ ᱢᱮ᱾ ᱫᱮᱱ ᱞᱚᱜᱚᱱ ᱢᱟᱪᱷᱟ ᱦᱤᱡᱩᱜ ᱢᱮ, ᱤᱧ ᱥᱚᱞᱟ ᱧᱟᱯᱟᱢ ᱢᱮ᱾ ᱵᱟᱢ ᱧᱟᱯᱟᱢ ᱞᱮᱱᱠᱷᱟᱱ ᱜᱟᱯᱟ ᱤᱧ ᱫᱚ ᱟᱢᱤᱧ ᱛᱟᱯᱟᱢ ᱢᱮ᱾ ᱤᱧ ᱢᱟ ᱜᱚᱲᱚᱢ ᱵᱚᱦᱚᱜ ᱯᱟᱹᱰᱩ ᱟᱺᱜᱤᱨ ᱤᱫᱤ ᱢᱤᱭᱟᱹᱧ ᱠᱟᱴᱢᱟᱹᱰᱩ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ, ᱮ ᱜᱚᱲᱚᱢ ᱱᱟ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ, ᱮ ᱜᱚᱲᱚᱢ ᱱᱟ᱾ ᱟᱢᱟᱜ ᱫᱩᱞᱟᱹᱲ ᱨᱮᱧ ᱠᱚᱭᱚᱜ ᱟᱠᱟ ᱞᱩᱸᱰᱩ ᱞᱩᱸᱰᱩ᱾ ᱛᱚ ᱜᱟᱛᱮ ᱠᱚ, ᱱᱤᱭᱟᱹ ᱫᱚ ᱢᱤᱫ ᱜᱚᱲᱚᱢ ᱥᱟᱹᱜᱟᱹᱭᱟᱜ ᱥᱮᱨᱮᱧ ᱛᱟᱦᱮᱸ ᱞᱮᱱᱟ ᱟᱨ ᱟᱹᱰᱤ ᱠᱷᱟᱴᱚ ᱢᱟᱪᱷᱟ ᱜᱮ ᱛᱟᱦᱮᱸ ᱞᱮᱱᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱫᱚ ᱵᱟᱝ? ᱟᱨ ᱱᱚᱝᱠᱟ ᱜᱮ ᱡᱟᱹᱨᱤ ᱜᱮ ᱛᱟᱦᱮᱱ ᱛᱟᱵᱚᱱᱟ ᱴᱟᱭᱤᱢ ᱴᱟᱭᱤᱢ ᱨᱮ ᱥᱤᱝᱜᱤᱝ ᱯᱨᱮᱠᱴᱤᱥ ᱵᱷᱤᱰᱤᱭᱳ᱾ ᱟᱨ ᱫᱤᱱ ᱵᱟᱭ ᱫᱤᱱ ᱱᱟᱯᱟᱭ ᱱᱟᱯᱟᱭ ᱦᱤᱡᱩᱜ ᱛᱮᱜᱮ ᱛᱟᱦᱮᱱᱟ ᱥᱤᱝᱜᱤᱝ ᱯᱨᱮᱠᱴᱤᱥ ᱵᱷᱤᱰᱤᱭᱳ᱾ ᱛᱚ ᱴᱷᱤᱠ ᱜᱮᱭᱟ, ᱛᱮᱦᱮᱧᱟᱜ ᱪᱮᱫ ᱞᱮᱠᱟ ᱯᱮ ᱟᱴᱠᱟᱨ ᱠᱮᱜᱼᱟ, ᱱᱚᱣᱟ ᱱᱤᱥᱪᱚᱭ ᱯᱮ ᱞᱟᱹᱭ ᱫᱟᱲᱮᱭᱟᱹᱧᱟ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨ ᱵᱚᱱ ᱧᱟᱯᱟᱢᱟ ᱱᱮᱠᱥᱴ ᱱᱟᱯᱟᱭ ᱥᱤᱝᱜᱤᱝ ᱯᱨᱮᱠᱴᱤᱥ ᱥᱟᱶᱛᱮ, ᱟᱨ ᱵᱟᱝᱠᱷᱟᱱ ᱵᱞᱚᱜᱥ ᱵᱷᱤᱰᱤᱭᱳ ᱥᱟᱶᱛᱮ᱾ ᱢᱟᱱᱮ ᱡᱟᱦᱟᱱᱟᱜ ᱵᱟᱝ ᱡᱟᱦᱟᱱᱟᱜ ᱦᱤᱡᱩᱜ ᱛᱮᱜᱮ ᱛᱟᱦᱮᱱᱟ, ᱵᱞᱚᱜᱥ ᱵᱷᱤᱰᱤᱭᱳ ᱟᱨ ᱵᱟᱝᱠᱷᱟᱱ ᱥᱤᱝᱜᱤᱝ ᱯᱨᱮᱠᱴᱤᱥ ᱵᱷᱤᱰᱤᱭᱳ᱾ ᱴᱷᱤᱠ ᱜᱮᱭᱟ, ᱛᱟᱺᱜᱤ ᱨᱮ ᱛᱟᱦᱮᱱ ᱛᱟᱵᱚᱱ ᱯᱮ᱾ ᱢᱟ ᱟᱪᱪᱷᱟ, ᱡᱚᱦᱟᱨ ᱜᱮ᱾